ᱚᱱᱤᱨᱵᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱯᱩᱛᱩᱞᱢᱩᱱᱤ ᱦᱮᱢᱵᱨᱚᱢ ᱟᱨ ᱯᱟᱱᱢᱩᱱᱤ ᱦᱮᱢᱵᱨᱚᱢ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱧᱤᱫᱟᱹ 8 ᱴᱟᱲᱟᱝ 30 ᱴᱤᱲᱤᱡ ᱚᱠᱛᱮ ᱥᱮᱫ ᱛᱮ ᱣᱟᱨᱞᱰ ᱤᱠᱳᱱᱚᱢᱤᱠ ᱯᱷᱳᱨᱟᱢ ᱨᱮᱭᱟᱜ ᱫᱟᱵᱷᱳᱥ ᱮᱡᱮᱱᱰᱟ ᱨᱮ ᱵᱷᱟᱨᱪᱩᱭᱟᱞᱤ ᱵᱷᱟᱥᱚᱱ ᱮ ᱮᱢᱟ᱾ ᱱᱚᱣᱟ ᱟᱠᱷᱲᱟ ᱨᱮ ᱡᱟᱯᱟᱱ ᱨᱮᱱ ᱢᱟᱨᱟᱝ ᱢᱚᱱᱛᱨᱤ ᱯᱷᱩᱢᱤᱭᱳ ᱠᱤᱥᱤᱫᱟ, ᱤᱭᱩᱨᱳᱯᱤᱭᱚ ᱠᱚᱢᱤᱥᱚᱱ ᱨᱮᱱ ᱯᱨᱮᱥᱤᱰᱮᱱᱴ ᱩᱨᱥᱩᱞᱟ ᱵᱷᱚᱱ ᱰᱟᱨ ᱞᱮᱭᱮᱱ, ᱚᱥᱴᱨᱮᱞᱤᱭᱟ ᱨᱮᱱ ᱢᱟᱨᱟᱝ ᱢᱚᱱᱛᱨᱤ ᱥᱠᱚᱴ ᱢᱚᱨᱤᱥᱚᱱ, ᱤᱥᱨᱟᱭᱮᱞ ᱨᱮᱱ ᱢᱟᱨᱟᱝ ᱢᱚᱱᱛᱨᱤ ᱱᱟᱯᱛᱟᱞᱤ ᱵᱮᱱᱮᱴ, ᱪᱤᱱ ᱨᱮᱱ ᱫᱤᱥᱚᱢ ᱜᱚᱢᱠᱮ ᱥᱤ ᱡᱤᱱᱯᱤᱝ ᱥᱟᱶᱛᱮ ᱟᱨᱦᱚᱸ ᱢᱟᱹᱱᱟᱱ ᱠᱚ ᱞᱮᱠᱪᱟᱨ ᱠᱚ ᱮᱢᱟ᱾ ᱱᱚᱣᱟ ᱵᱷᱟᱨᱪᱩᱭᱟᱞ ᱤᱵᱷᱮᱱᱴ ᱫᱚ ᱫᱟᱨᱟᱠᱟᱱ 21 ᱢᱟᱹᱦᱤᱛ ᱫᱷᱟᱹᱵᱤᱡ ᱛᱮ ᱪᱟᱞᱟᱜᱼᱟ᱾ ᱫᱤᱥᱚᱢ ᱨᱮ ᱫᱤᱱᱟᱹᱢ ᱠᱳᱨᱳᱱᱟ ᱞᱚᱦᱚᱡᱩᱨᱤ ᱛᱮᱦᱮᱧ ᱱᱟᱥᱮᱱᱟᱜ ᱠᱚᱢᱟᱣ ᱟᱠᱟᱱᱟ᱾ ᱛᱮᱦᱮᱧ ᱢᱤᱫ ᱫᱤᱱ ᱛᱮ ᱱᱟᱣᱟ ᱠᱟᱨᱛᱮ 2,58,089 ᱡᱚᱱᱟ ᱠᱚ ᱞᱚᱦᱚᱡᱩᱨᱤ ᱟᱠᱟᱱᱟ᱾ ᱢᱤᱫ ᱫᱤᱱ ᱛᱮᱠᱚ ᱵᱮᱥ ᱟᱠᱟᱱᱟ 1,05,1,740 ᱡᱚᱱᱟ᱾ 24 ᱴᱟᱲᱟᱝ ᱨᱮᱠᱚ ᱜᱚᱡ ᱟᱠᱟᱱᱟ 385 ᱡᱚᱱᱟ᱾ ᱛᱤᱠᱤᱪᱷᱟ ᱨᱮ ᱦᱮᱱᱟᱜ ᱟᱠᱟᱫ ᱠᱚ ᱨᱩᱜᱤᱭᱟᱜ ᱞᱮᱠᱷᱟ 6,56,341 ᱡᱚᱱᱟ᱾ ᱱᱚᱛᱮ ᱳᱢᱤᱠᱨᱚᱱ ᱛᱮ ᱞᱚᱦᱚᱡᱩᱨᱤ ᱞᱮᱠᱷᱟ ᱵᱟᱹᱲᱛᱤ ᱠᱟᱛᱮ ᱦᱩᱭ ᱟᱠᱟᱱᱟ 8,209 ᱡᱚᱱᱟ, ᱵᱮᱥ ᱟᱠᱟᱱᱟ ᱠᱚ 3,109 ᱡᱚᱱᱟ᱾ ᱫᱤᱥᱚᱢ ᱡᱟᱠᱟᱛ ᱨᱮ ᱴᱤᱠᱟᱠᱚᱨᱚᱱ ᱚᱵᱷᱤᱡᱟᱱ ᱨᱮ ᱱᱮ ᱦᱟᱹᱵᱤᱡ ᱛᱮ 157 ᱠᱟᱨᱳᱲ ᱵᱮᱥᱤ ᱵᱷᱮᱠᱥᱤᱱ ᱰᱳᱡᱽ ᱮᱢ ᱦᱩᱭ ᱟᱠᱟᱱᱟ ᱢᱮᱱᱛᱮ ᱠᱮᱱᱫᱨᱤᱭᱚ ᱥᱟᱥᱛᱷᱚ ᱢᱚᱱᱛᱨᱚᱠ ᱮ ᱥᱚᱫᱚᱨ ᱟᱠᱟᱫᱟ᱾ ᱱᱚᱣᱟ ᱯᱚᱱᱚᱛ ᱨᱮᱦᱚᱸ ᱦᱚᱞᱟᱱᱚᱜ ᱢᱤᱫ ᱫᱤᱱ ᱛᱮ ᱯᱨᱟᱭ 74,814 ᱜᱚᱴᱟᱝ ᱰᱳᱡᱽ ᱴᱤᱠᱟᱹ ᱮᱢ ᱟᱠᱟᱱᱟ᱾ ᱡᱷᱚᱛᱚ ᱢᱮᱥᱟᱛᱮ ᱢᱳᱴ 11 ᱠᱟᱨᱳᱲ 39 ᱞᱟᱠᱷ 62 ᱦᱟᱡᱟᱨ ᱵᱮᱥᱤ ᱵᱷᱮᱠᱥᱤᱱ ᱰᱳᱡᱽ ᱮᱢ ᱟᱠᱟᱱᱟ ᱢᱮᱱᱛᱮ ᱯᱚᱱᱚᱛ ᱨᱮᱱ ᱥᱟᱥᱛᱷᱚ ᱚᱫᱷᱤᱠᱚᱨᱛᱟ ᱰᱚᱠᱴᱚᱨ ᱚᱡᱚᱭ ᱪᱚᱠᱨᱚᱵᱚᱨᱛᱤ ᱥᱚᱫᱚᱨ ᱟᱠᱟᱫᱟ᱾ 100 ᱫᱤᱱ ᱨᱮᱱᱟᱜ ᱠᱟᱹᱢᱤ ᱨᱮᱱᱟᱜ ᱞᱟᱦᱟᱱᱛᱤ ᱟᱨ ᱟᱵᱟᱥ ᱡᱳᱡᱚᱱᱟ ᱨᱮᱭᱟᱜ ᱠᱟᱹᱢᱤ ᱥᱚᱨᱚᱡᱚᱢᱤᱱ ᱨᱮ ᱛᱩᱱᱩᱠᱷᱤᱭᱟᱹ ᱠᱟᱛᱮ ᱧᱮᱧᱮᱞ ᱞᱟᱹᱜᱤᱫ ᱛᱮ ᱢᱤᱫᱴᱟᱝ ᱠᱮᱱᱫᱨᱤᱭᱚ ᱫᱚᱞ ᱛᱮᱦᱮᱧ ᱠᱷᱚᱱ ᱯᱚᱱᱚᱛ ᱮ ᱥᱟᱸᱜᱷᱟᱨᱮᱫ ᱠᱟᱱᱟ᱾ 16 ᱜᱚᱴᱟᱝ ᱡᱮᱞᱟ ᱨᱮ ᱫᱚᱞ ᱨᱤᱱ ᱢᱟᱲᱛᱮ ᱠᱚ ᱫᱟᱬᱟ ᱟᱹᱪᱩᱨ ᱠᱟᱛᱮ ᱠᱚ ᱧᱮᱞᱟ᱾ ᱟᱯᱟᱛᱚᱛᱚ ᱧᱩᱦᱩᱢ ᱢᱟᱦᱟ ᱫᱷᱟᱹᱵᱤᱡ ᱛᱮ ᱱᱚᱣᱟ ᱠᱟᱹᱢᱤ ᱪᱟᱞᱟᱜᱼᱟ᱾ ᱧᱩᱢ ᱩᱨᱩᱢ ᱠᱚᱛᱷᱚᱠ ᱥᱤᱞᱯᱤ ᱯᱚᱱᱰᱤᱛ ᱵᱤᱨᱡᱩ ᱢᱚᱦᱟᱨᱟᱡᱽ ᱮ ᱜᱩᱨ ᱮᱱᱟ᱾ ᱩᱢᱮᱨ ᱦᱩᱭ ᱞᱮᱱ ᱛᱟᱭᱟ 83 ᱥᱮᱨᱢᱟ᱾ ᱫᱤᱞᱞᱤ ᱨᱮᱱᱟᱜ ᱥᱟᱠᱮᱛ ᱨᱮ ᱢᱤᱫᱴᱟᱝ ᱦᱟᱥᱯᱟᱛᱟᱞ ᱨᱮ ᱦᱚᱞᱟ ᱧᱤᱫᱟᱹ ᱜᱩᱨ ᱟᱠᱟᱱᱟ᱾ ᱩᱱᱤ ᱫᱚ 1986 ᱥᱟᱞᱮ ᱨᱮ ᱯᱚᱫᱽᱫᱚ ᱵᱤᱵᱷᱩᱥᱚᱱ ᱢᱟᱹᱱᱮ ᱧᱟᱢ ᱞᱮᱫ ᱛᱟᱦᱮᱸ ᱠᱟᱱ᱾ ᱥᱚᱝᱜᱤᱛ ᱱᱟᱴᱚᱠ ᱮᱠᱟᱰᱮᱢᱤ ᱥᱤᱨᱯᱟᱹ ᱦᱚᱸᱭ ᱦᱟᱢᱮᱴ ᱞᱮᱫ ᱛᱟᱦᱮᱸ ᱠᱟᱱᱟ᱾ ᱩᱱᱤᱭᱟᱜ ᱜᱩᱨ ᱨᱮ ᱫᱤᱥᱚᱢ ᱜᱚᱢᱠᱮ ᱨᱟᱢᱱᱟᱛᱷ ᱠᱳᱵᱤᱱᱫ, ᱥᱚᱦᱚᱫ ᱫᱤᱥᱚᱢ ᱜᱚᱢᱠᱮ ᱮᱢ ᱵᱷᱮᱝᱠᱟᱭᱟ ᱱᱟᱭᱰᱩ, ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱟᱠᱚ ᱜᱟᱹᱦᱤᱨ ᱫᱩᱠ ᱠᱚ ᱥᱚᱫᱚᱨ ᱟᱠᱟᱫᱟ᱾ ᱧᱩᱢ ᱩᱨᱩᱢ ᱱᱟᱴᱴᱚ ᱵᱮᱠᱛᱤᱛᱛᱚ ᱥᱟᱣᱞᱤ ᱢᱤᱛᱨᱚᱭ ᱜᱩᱨ ᱮᱱᱟ ᱦᱚᱞᱟᱱᱚᱜ ᱛᱟᱨᱟᱥᱤᱧ 3 ᱴᱟᱲᱟᱝ 40 ᱴᱤᱲᱤᱡ ᱥᱮᱫ ᱛᱮ᱾ ᱩᱢᱮᱨ ᱦᱩᱭ ᱞᱮᱱ ᱛᱟᱭᱟ 74 ᱥᱮᱨᱢᱟ᱾ ᱵᱮᱥ ᱠᱤᱪᱷᱩ ᱫᱤᱱ ᱫᱷᱩᱨᱤᱭᱟᱹ ᱩᱱᱤ ᱫᱚ ᱚᱥᱩᱥᱛᱷᱚᱭ ᱛᱟᱦᱮᱸ ᱠᱟᱱ ᱛᱟᱦᱮᱸᱫ᱾ 2003 ᱥᱟᱞᱮ ᱨᱮ ᱥᱚᱝᱜᱤᱛ ᱱᱟᱴᱚᱠ ᱮᱠᱟᱰᱮᱢᱤ ᱥᱤᱨᱯᱟᱹ, 2009 ᱥᱟᱞᱮ ᱨᱮ ᱯᱚᱫᱽᱫᱚᱥᱨᱤ ᱢᱟᱹᱱ ᱟᱨ 2012 ᱥᱟᱞᱮ ᱨᱮ ᱵᱚᱝᱜᱚ ᱵᱤᱵᱷᱩᱥᱚᱱ ᱢᱟᱹᱱᱮ ᱦᱟᱢᱮᱴ ᱞᱮᱫ ᱛᱟᱦᱮᱸ ᱠᱟᱱᱟ᱾ ᱩᱱᱤᱭᱟᱜ ᱜᱩᱨ ᱨᱮ ᱢᱩᱠᱷᱤᱭᱟᱹ ᱢᱚᱱᱛᱨᱤ ᱢᱚᱢᱚᱛᱟ ᱵᱮᱱᱟᱨᱡᱤ ᱜᱟᱹᱦᱤᱨ ᱫᱩᱠ ᱮ ᱥᱚᱫᱚᱨ ᱟᱠᱟᱫᱟ᱾ ᱯᱟᱧᱡᱟᱵᱽ ᱨᱮ ᱵᱤᱫᱷᱟᱱ ᱥᱚᱵᱷᱟ ᱵᱟᱪᱷᱱᱟᱣ ᱨᱮᱭᱟᱜ ᱫᱤᱱ ᱛᱟᱭᱚᱢ ᱠᱟᱛᱮ ᱫᱟᱨᱟᱠᱟᱱ ᱯᱷᱮᱵᱽᱨᱩᱣᱟᱨᱤ ᱨᱮᱭᱟᱜ 20 ᱢᱟᱹᱦᱤᱛ ᱫᱚᱦᱚ ᱟᱠᱟᱱᱟ᱾ ᱱᱚᱣᱟ ᱞᱟᱦᱟ ᱫᱚ 14 ᱯᱷᱮᱵᱽᱨᱩᱣᱟᱨᱤ ᱵᱷᱳᱴ ᱦᱟᱛᱟᱣ ᱨᱮᱱᱟᱜ ᱠᱟᱛᱷᱟ ᱛᱟᱦᱮᱸ ᱠᱟᱱᱟ ᱢᱮᱱᱛᱮ ᱵᱟᱪᱷᱚᱱ ᱠᱚᱢᱤᱥᱚᱱᱟᱜ ᱠᱷᱚᱵᱚᱨ ᱨᱮ ᱵᱟᱰᱟᱭ ᱟᱠᱟᱱᱟ᱾ ᱠᱟᱬᱟ ᱠᱟᱹᱲᱤ ᱵᱟᱹᱵᱩ ᱢᱟᱹᱭ ᱛᱟᱠᱚ ᱞᱟᱹᱜᱤᱫ ᱛᱮ ᱯᱨᱤ ᱥᱠᱩᱞ ᱠᱷᱚᱱ 9 ᱪᱟᱱᱟᱪ ᱫᱷᱟᱹᱵᱤᱡ ᱛᱮ 2022 ᱠᱷᱚᱱ 23 ᱥᱟᱞᱮ ᱥᱮᱪᱮᱫ ᱥᱮᱨᱢᱟ ᱨᱮ ᱵᱷᱚᱨᱛᱤ ᱞᱟᱹᱜᱤᱫ ᱛᱮ ᱚᱵᱷᱤᱵᱷᱟᱵᱚᱠ ᱴᱷᱮᱱ ᱠᱷᱚᱱ ᱫᱚᱨᱠᱷᱟᱥᱛᱚ ᱠᱷᱚᱡᱚᱜ ᱠᱟᱱᱟ᱾ ᱵᱮᱜᱚᱨ ᱜᱚᱱᱚᱝ ᱛᱮ ᱚᱞ ᱯᱚᱲᱦᱚᱱ ᱥᱟᱶᱛᱮ ᱦᱳᱥᱴᱮᱞ ᱨᱮ ᱛᱟᱦᱮᱸ ᱨᱮᱱᱟᱜ ᱥᱩᱵᱤᱫᱷᱟ ᱠᱚ ᱧᱟᱢᱟ ᱯᱟᱹᱴᱷᱩᱣᱟᱹ ᱠᱚ᱾ ᱫᱚᱨᱠᱷᱟᱥᱛᱚ ᱫᱚ ᱛᱚᱸᱜᱮ ᱪᱟᱸᱫᱚ ᱨᱮᱱᱟᱜ ᱫᱟᱨᱟᱠᱟᱱ 31 ᱢᱟᱹᱦᱤᱛ ᱢᱩᱫᱽᱨᱮ ᱠᱩᱞ ᱦᱩᱭᱩᱜᱼᱟ᱾ ᱴᱷᱤᱠᱟᱹᱱᱟ ᱫᱚ To the Principal, Light House for the Blind, 174 Shyama Prasad Mukherjee Road, Kolkata 700026᱾ ᱯᱚᱱᱚᱛ ᱥᱚᱨᱠᱟᱨ ᱫᱚ ᱟᱭᱢᱟ ᱡᱚᱴᱤᱞᱚᱛᱟ ᱠᱟᱴᱟᱣ ᱠᱟᱛᱮ ᱩᱛᱛᱚᱨ ᱵᱚᱝᱜᱚ ᱨᱮᱭᱟᱜ ᱵᱟᱜᱰᱚᱜᱨᱟ ᱩᱰᱟᱹᱱ ᱜᱷᱟᱹᱴᱤ ᱨᱮᱱᱟᱜ ᱱᱟᱦᱟᱜ ᱜᱚᱲᱦᱚᱱ ᱠᱟᱜ ᱟᱨ ᱯᱚᱨᱤᱠᱟᱴᱷᱟᱢᱳ ᱩᱛᱱᱟᱹᱣ ᱨᱮ ᱞᱟᱹᱜᱤᱫ ᱛᱮ ᱫᱟᱨᱟᱠᱟᱱ ᱦᱟᱯᱛᱟ ᱨᱮᱜᱮ ᱩᱰᱟᱹᱱ ᱜᱷᱟᱹᱴᱤ ᱠᱚᱨᱛᱨᱤᱯᱚᱠᱠᱷᱚ ᱡᱚᱢᱤ ᱮᱢᱟᱭ ᱞᱟᱹᱜᱤᱫᱚᱜ ᱠᱟᱱᱟᱭ ᱢᱮᱱᱛᱮ ᱠᱷᱚᱵᱚᱨ᱾ ᱱᱚᱣᱟ ᱞᱟᱹᱜᱤᱫ ᱛᱮ ᱯᱩᱭᱞᱩ ᱛᱮ 800 ᱠᱟᱨᱳᱲ ᱴᱟᱠᱟ ᱵᱟᱠᱷᱨᱟᱣ ᱟᱠᱟᱱᱟ᱾ ᱦᱳᱵᱟᱨᱴ ᱨᱮ ᱢᱚᱬᱮᱱᱟᱜ ᱥᱮ ᱢᱩᱪᱟᱹᱫ ᱴᱮᱥᱴ ᱨᱮ ᱚᱥᱴᱨᱮᱞᱤᱭᱟ ᱫᱚ 146 ᱨᱟᱱ ᱛᱮ ᱤᱝᱞᱮᱱᱰ ᱦᱟᱨᱟᱣ ᱠᱟᱛᱮ ᱢᱚᱬᱮ ᱴᱮᱥᱴ ᱟᱜ ᱟᱥᱮᱡ ᱥᱤᱨᱤᱡᱽ 4-0 ᱛᱮ ᱡᱤᱛᱟᱹᱣ ᱟᱠᱟᱱᱟ᱾ ᱯᱳᱭᱞᱳ ᱯᱮᱭᱟ ᱴᱮᱥᱴ ᱨᱮ ᱡᱤᱛᱟᱹᱣ ᱠᱟᱛᱮ ᱚᱥᱴᱨᱮᱞᱤᱭᱟ ᱫᱚ ᱥᱤᱨᱤᱡᱽ ᱮ ᱫᱟᱠᱷᱚᱞ ᱞᱮᱫᱟ᱾ ᱯᱩᱱᱟᱜ ᱫᱚ ᱰᱨᱚ ᱟᱠᱟᱱᱟ᱾ ᱥᱚᱝᱠᱷᱤᱯᱛᱚ ᱥᱠᱳᱨ, ᱚᱥᱴᱨᱮᱞᱤᱭᱟ 303 ᱟᱨ 155, ᱤᱝᱞᱮᱱᱰ ᱫᱚ 188 ᱟᱨ 124᱾ ᱚᱥᱴᱨᱮᱞᱤᱭᱟ ᱳᱯᱮᱱ ᱴᱮᱱᱤᱥ ᱨᱮ ᱨᱟᱯᱷᱟᱮᱞ ᱱᱟᱫᱟᱞ ᱫᱚ ᱫᱚᱥᱟᱨ ᱨᱟᱣᱩᱱᱰ ᱨᱮ ᱨᱟᱠᱟᱵ ᱟᱠᱟᱱᱟ᱾ ᱩᱱᱤ ᱫᱚ 6-1, 6-4, 6-2 ᱥᱮᱴ ᱛᱮ ᱢᱟᱨᱠᱳᱥ ᱜᱤᱨᱳᱱᱮ ᱦᱟᱨᱟᱣ ᱟᱠᱟᱫᱮᱭᱟ᱾ ᱛᱤᱨᱞᱟᱹ ᱠᱚᱣᱟᱜ ᱥᱤᱝᱜᱚᱞᱥ ᱨᱮ ᱜᱨᱤᱥ ᱨᱮᱱ ᱢᱟᱨᱤᱭᱟ ᱥᱟᱠᱟᱨᱤ ᱫᱚ ᱡᱟᱨᱢᱟᱱᱤ ᱨᱮᱱ ᱴᱟᱴᱡᱟᱱᱟ ᱢᱟᱨᱤᱭᱟᱭ ᱦᱟᱨᱟᱣ ᱟᱠᱟᱫᱮᱭᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱠᱟᱹᱦᱱᱤ ᱥᱮᱨᱮᱧ᱾ ᱥᱮᱨᱮᱧ ᱮᱫᱟᱭ ᱠᱷᱟᱸᱫᱩᱨᱟᱢ ᱥᱚᱨᱮᱱ᱾ ᱱᱟᱛᱮ ᱫᱚ ᱯᱮ ᱫᱮ ᱥᱮᱴᱮᱨᱮᱱ᱾ ᱦᱟᱹᱞᱤ ᱦᱚᱯᱚᱱ ᱛᱤᱧ ᱫᱚ, ᱦᱚᱯᱚᱱ ᱛᱤᱧ ᱫᱚ ᱛᱤᱱᱤ ᱛᱟᱞᱤ᱾ ᱛᱟᱦᱟᱨᱮ ᱛᱟᱱᱟ ᱛᱟᱨᱱᱟ, ᱛᱟᱦᱟᱨᱮ ᱛᱟᱱᱟ ᱞᱟᱱᱟ᱾ ᱟᱦᱚᱞᱮ ᱟᱵᱟᱞᱮ ᱫᱟ, ᱠᱟᱹᱯᱤ ᱦᱚᱞᱮ ᱱᱩᱱᱩ ᱞᱮᱫᱟ᱾ ᱱᱟᱢᱨᱤ ᱱᱮ ᱦᱟᱞᱤ ᱦᱚᱯᱚᱱ ᱛᱟᱢ ᱫᱚ ᱥᱟᱹᱨᱩ ᱡᱷᱟᱨᱱᱟ, ᱥᱟᱹᱨᱩ ᱡᱷᱟᱨᱱᱟ ᱵᱟᱭ ᱯᱤᱯᱤ ᱞᱮᱠᱟ᱾ ᱛᱟᱦᱟᱨᱮ ᱛᱟᱱᱟ ᱛᱟᱨᱱᱟ, ᱛᱟᱦᱟᱨᱮ ᱛᱟᱱᱟ ᱱᱟᱱᱟ᱾ ᱠᱟᱹᱦᱱᱤ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱷᱟᱸᱫᱩᱨᱟᱢ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱳᱞᱟᱨ ᱥᱤᱥᱴᱮᱢ ᱥᱮ ᱜᱨᱚᱦᱚ ᱠᱚᱣᱟᱜ ᱠᱟᱛᱷᱟ᱾ ᱱᱚᱣᱟ ᱥᱟᱛᱟᱢ ᱵᱟᱵᱚᱫ ᱛᱮ ᱛᱷᱩᱛᱤ ᱛᱷᱩᱛᱤᱭᱮᱫᱟᱭ ᱜᱩᱨᱩᱯᱚᱫᱚ ᱥᱚᱨᱮᱱ᱾ ᱜᱨᱚᱦᱚ ᱠᱚᱣᱟᱜ ᱠᱟᱛᱷᱟ᱾ ᱱᱚᱣᱟ ᱞᱮ ᱞᱮᱸᱜᱮᱫ ᱢᱚᱧᱪᱚᱯᱩᱨᱤ ᱠᱷᱚᱱ ᱪᱮᱛᱟᱱ ᱥᱮᱱ ᱵᱚᱱ ᱠᱚᱭᱚᱜ ᱞᱮᱠᱷᱟᱱ ᱜᱮ ᱧᱮᱞ ᱧᱟᱢᱟᱵᱚᱱ ᱱᱤᱞ ᱥᱮᱨᱢᱟ᱾ ᱱᱚᱣᱟ ᱱᱤᱞ ᱥᱮᱨᱢᱟ ᱟᱨ ᱢᱚᱧᱪᱚᱯᱩᱨᱤ ᱠᱷᱚᱱ ᱥᱟᱦᱟ ᱠᱟᱛᱮ ᱟᱹᱰᱤ ᱥᱟᱺᱜᱤᱧ ᱠᱷᱚᱱ ᱥᱟᱺᱜᱤᱧ ᱦᱟᱹᱵᱤᱡ ᱢᱤᱫ ᱯᱷᱟᱸᱠᱟ ᱡᱟᱭᱜᱟ ᱢᱮᱱᱟᱜ ᱟᱠᱟᱫᱟ᱾ ᱱᱚᱣᱟ ᱫᱚᱠᱚ ᱢᱮᱛᱟᱜ ᱠᱟᱱᱟ ᱢᱚᱦᱟᱠᱟᱥ᱾ ᱱᱚᱣᱟ ᱢᱚᱦᱟᱠᱟᱥ ᱨᱮᱜᱮ ᱢᱮᱱᱟᱜ ᱠᱚᱣᱟ ᱤᱯᱤᱞ ᱮᱸᱜᱮᱞ ᱜᱨᱚᱦᱚ ᱠᱚ᱾ ᱱᱩᱠᱩ ᱫᱚᱠᱚ ᱢᱮᱛᱟ ᱠᱚ ᱠᱟᱱᱟ ᱡᱳᱛᱤᱥ ᱠᱚ᱾ ᱱᱩᱠᱩ ᱫᱚ ᱟᱹᱰᱤ ᱢᱟᱨᱟᱝ ᱢᱟᱨᱟᱝ ᱫᱟᱨᱟᱝ ᱫᱟᱨᱟᱝ ᱥᱮᱸᱜᱮᱞ ᱟᱝᱜᱽᱨᱟ᱾ ᱟᱹᱰᱤ ᱟᱭᱢᱟ ᱥᱟᱺᱜᱤᱧ ᱠᱷᱚᱱ ᱱᱟᱱᱟ ᱦᱩᱱᱟᱹᱨ ᱮᱴᱮᱫ ᱯᱟᱨᱚᱢ ᱠᱟᱛᱮ ᱱᱩᱠᱩᱣᱟᱜ ᱟᱦᱞᱟ ᱱᱚᱣᱟ ᱢᱚᱧᱪᱚᱯᱩᱨᱤ ᱛᱮ ᱥᱮᱴᱮᱨᱚᱜᱼᱟ᱾ ᱱᱩᱠᱩ ᱠᱚ ᱢᱩᱫᱽ ᱨᱤᱱᱤᱡ ᱜᱮ ᱢᱤᱫᱴᱟᱝ ᱤᱯᱤᱞ ᱫᱚᱭ ᱦᱩᱭᱩᱜ ᱠᱟᱱᱟ ᱥᱤᱧ ᱪᱟᱸᱫᱚ᱾ ᱢᱚᱦᱟᱠᱟᱥ, ᱱᱚᱣᱟ ᱯᱷᱟᱸᱠᱟ ᱡᱟᱭᱜᱟ ᱨᱮᱜᱮ ᱱᱩᱭᱟᱜ ᱴᱷᱤᱠᱟᱹᱱᱟ ᱫᱚ᱾ ᱥᱟᱬᱮᱥᱤᱭᱟᱹ ᱠᱚᱣᱟᱜ ᱟᱭᱢᱟ ᱞᱮᱠᱟᱱ ᱠᱟᱛᱷᱟ ᱠᱚ ᱢᱮᱱ ᱟᱠᱟᱫᱟ᱾ ᱠᱤᱪᱷᱩ ᱜᱟᱱ ᱥᱟᱬᱮᱥᱤᱭᱟᱹ ᱠᱚᱣᱟᱜ ᱠᱟᱛᱷᱟ ᱞᱮᱠᱟ ᱛᱮᱫᱚ ᱥᱤᱧ ᱪᱟᱸᱫᱚ ᱫᱚ ᱛᱮᱦᱮᱧ ᱠᱷᱚᱱᱟᱜ ᱟᱭ ᱩᱢᱟᱹᱱ 500 ᱠᱳᱴᱤ ᱥᱮᱨᱢᱟ ᱢᱟᱲᱟᱝ ᱢᱤᱫᱴᱟᱝ ᱟᱹᱰᱤ ᱟᱭᱢᱟ ᱢᱟᱨᱟᱝ ᱫᱟᱱᱚᱵ ᱧᱩᱛᱩᱢᱟᱱ ᱡᱳᱛᱤᱥ ᱠᱚ ᱥᱮ ᱜᱮᱥ ᱯᱤᱱᱰᱚ ᱢᱤᱫ ᱯᱚᱥᱟᱜ ᱠᱟᱛᱮ ᱟᱭᱢᱟ ᱥᱤᱧ ᱪᱟᱸᱫᱚ ᱥᱟᱶᱛᱮ ᱮᱴᱟᱜ ᱮᱴᱟᱜ ᱤᱯᱤᱞ, ᱜᱨᱚᱦᱚ, ᱫᱷᱩᱢᱠᱮᱛᱩ, ᱩᱞᱠᱟ ᱮᱢᱟᱱ ᱠᱚ ᱛᱮᱭᱟᱨ ᱟᱠᱟᱱᱟ᱾ ᱟᱨ ᱠᱤᱪᱷᱩ ᱜᱟᱱ ᱥᱟᱬᱮᱥᱤᱭᱟᱹ ᱠᱚᱫᱚ ᱠᱚ ᱞᱟᱹᱭ ᱟᱠᱟᱫᱟ, ᱟᱭᱢᱟ ᱢᱟᱨᱟᱝ ᱱᱚᱠᱷᱚᱛᱨᱚ ᱯᱚᱥᱟᱜ ᱠᱟᱛᱮ ᱜᱮ ᱥᱤᱧ ᱪᱟᱸᱫᱚ ᱫᱚᱭ ᱛᱮᱭᱟᱨ ᱟᱠᱟᱱᱟ᱾ ᱟᱥᱚᱞᱚᱛᱚ ᱥᱤᱧ ᱪᱟᱸᱫᱚ ᱫᱚ ᱢᱤᱫᱴᱟᱝ ᱡᱩᱞᱩᱜ ᱠᱟᱱ ᱜᱮᱥᱤᱭᱚ ᱯᱤᱱᱰᱚ, ᱡᱟᱦᱟᱸ ᱜᱮᱥᱤᱭᱚ ᱥᱟᱢᱟᱱᱚᱢ ᱠᱚ ᱟᱛᱮ ᱛᱮᱭᱟᱨ ᱟᱠᱟᱱᱟ᱾ ᱚᱱᱟ ᱫᱚ ᱱᱚᱝᱠᱟ: ᱦᱟᱭᱰᱨᱳᱡᱮᱱ, ᱦᱤᱞᱤᱭᱟᱢ, ᱚᱱᱟ ᱪᱷᱟᱲᱟ ᱦᱚᱸ ᱚᱠᱥᱤᱡᱮᱱ, ᱱᱟᱭᱴᱨᱳᱡᱮᱱ, ᱠᱟᱨᱵᱚᱱ ᱮᱢᱟᱱ ᱜᱮᱥ ᱟᱨ ᱢᱮᱲᱦᱮᱫ, ᱱᱤᱠᱮᱞ, ᱛᱟᱢᱵᱟ, ᱨᱩᱯᱟᱹ, ᱮᱢᱚᱱ ᱠᱤ ᱥᱚᱱᱟ ᱮᱢᱟᱱᱟᱜ ᱦᱚᱸ ᱟᱭᱢᱟ ᱞᱚᱞᱚ ᱠᱷᱟᱹᱛᱤᱨ ᱟᱛᱮ ᱜᱮᱥ ᱞᱮᱠᱟ ᱠᱟᱛᱮ ᱢᱮᱱᱟᱜ ᱟᱠᱟᱫᱟ᱾ ᱥᱤᱧ ᱪᱟᱸᱫᱚᱣᱟᱜ ᱵᱮᱥ ᱫᱚ 13,84,000᱾ ᱯᱨᱤᱛᱷᱤᱵᱤᱨ ᱠᱷᱚᱱ ᱥᱤᱧ ᱪᱟᱸᱫᱚ ᱫᱚ 13 ᱞᱟᱠᱷ ᱜᱩᱱ ᱠᱷᱚᱱ ᱦᱚᱸ ᱡᱟᱹᱥᱛᱤ ᱢᱟᱨᱟᱝᱟ᱾ ᱢᱟᱱᱣᱟ ᱠᱚᱣᱟᱜ ᱜᱷᱟᱨᱚᱸᱡᱽ ᱨᱮ ᱡᱮᱢᱚᱱ ᱧᱤᱫᱟᱹ ᱵᱮᱲᱟ ᱥᱮᱨᱢᱟ ᱥᱮᱱ ᱴᱷᱤᱠ ᱥᱟᱺᱦᱤᱡ ᱵᱚᱱ ᱠᱚᱭᱚᱜ ᱞᱮᱠᱷᱟᱱ ᱧᱮᱞ ᱠᱚᱣᱟ ᱵᱚᱱ ᱠᱤᱪᱷᱩ ᱜᱟᱱ ᱤᱯᱤᱞᱟᱜ ᱢᱟᱨᱥᱟᱞ ᱫᱚ ᱮᱠᱟᱞᱛᱮ ᱛᱷᱤᱨ ᱢᱮᱱᱟᱜᱼᱟ, ᱵᱟᱝ ᱫᱩᱯᱩᱠ ᱫᱩᱯᱩᱠᱚᱜ ᱠᱟᱱᱟ᱾ ᱱᱩᱠᱩ ᱤᱯᱤᱞ ᱠᱚᱣᱟᱜ ᱫᱚ ᱱᱤᱡᱮᱨᱟᱝ ᱢᱟᱨᱥᱟᱞ ᱥᱮ ᱟᱦᱞᱟ ᱫᱟᱲᱮ ᱫᱚ ᱵᱟᱹᱱᱩᱜ ᱛᱟᱠᱚᱣᱟ᱾ ᱥᱤᱧ ᱪᱟᱸᱫᱚ ᱵᱟᱝᱠᱷᱟᱱ ᱮᱴᱟᱜ ᱡᱟᱦᱟᱱ ᱤᱯᱤᱞ ᱠᱚᱣᱟᱜ ᱢᱟᱨᱥᱟᱞ ᱛᱮᱠᱚ ᱢᱟᱨᱥᱟᱞᱚᱜ ᱠᱟᱱᱟ᱾ ᱟᱨ ᱩᱱᱠᱩᱣᱟᱜ ᱢᱟᱫᱽᱫᱷᱟᱠᱚᱨᱥᱚᱱ ᱫᱟᱲᱮ ᱛᱮ ᱞᱟᱴᱷᱤᱢ ᱞᱮᱠᱟ ᱟᱯᱱᱟᱨᱟᱜ ᱦᱚᱲᱢᱚ ᱡᱚᱛᱷᱟᱛ ᱥᱚᱢᱚᱭ ᱟᱨ ᱱᱤᱨᱤᱠ ᱠᱚᱨᱟ ᱰᱟᱦᱟᱨ ᱛᱮᱠᱚ ᱟᱹᱪᱩᱨᱚᱜ ᱠᱟᱱᱟ᱾ ᱱᱩᱠᱩ ᱜᱮ ᱜᱨᱚᱦᱚ ᱫᱚ, ᱡᱮᱢᱚᱱ ᱵᱩᱫᱷ, ᱥᱩᱠᱨᱚ, ᱵᱚᱥᱢᱚᱛᱟ ᱥᱮ ᱯᱨᱤᱛᱷᱤᱵᱤᱨ ᱮᱢᱟᱱ᱾ ᱜᱨᱚᱦᱚ ᱠᱚᱣᱟᱜ ᱥᱤᱨᱡᱚᱱ ᱫᱚ ᱟᱹᱰᱤ ᱦᱟᱦᱟᱲᱟᱜ ᱜᱮ᱾ ᱥᱚᱥᱚᱱᱚᱜ ᱡᱳᱛᱤᱨᱵᱤᱜᱽᱜᱟᱱᱤ ᱠᱚᱣᱟᱜ ᱩᱭᱦᱟᱹᱨ ᱛᱮ ᱥᱤᱨᱡᱚᱱ ᱢᱟᱲᱟᱝ ᱨᱮ ᱢᱤᱫ ᱢᱟᱨᱟᱝ ᱱᱚᱠᱷᱚᱛᱨᱚ ᱥᱤᱧ ᱪᱟᱸᱫᱚᱣᱟᱜ ᱵᱮᱲᱦᱟᱭ ᱛᱮ ᱟᱹᱪᱩᱨᱚᱜ ᱚᱠᱛᱮ ᱟᱪᱠᱟ ᱜᱮ ᱞᱮᱞᱮᱸᱜᱮᱫ ᱢᱚᱦᱟᱠᱟᱥ ᱨᱮ ᱩᱱᱤ ᱜᱨᱚᱦᱚ ᱱᱚᱠᱷᱚᱛᱨᱚᱭ ᱯᱚᱥᱟᱜ ᱮᱱᱟ᱾ ᱠᱷᱟᱱ ᱩᱱᱤ ᱱᱚᱠᱷᱚᱛᱨᱚᱣᱟᱜ ᱠᱮᱪᱟᱜ ᱚᱝᱥᱚ ᱠᱚᱫᱚ ᱢᱚᱦᱟᱠᱟᱥ ᱠᱷᱚᱱᱟᱝ ᱟᱹᱰᱤ ᱥᱟᱺᱜᱤᱧ ᱥᱟᱺᱜᱤᱧ ᱡᱟᱭᱜᱟ ᱠᱚᱨᱮ ᱚᱴᱟᱝ ᱧᱩᱨ ᱮᱱᱟ᱾ ᱦᱩᱰᱤᱧ ᱦᱩᱰᱤᱧ ᱵᱟᱥᱯᱤᱭᱚ ᱯᱤᱱᱰᱚ ᱠᱚᱫᱚ ᱥᱤᱧ ᱪᱟᱸᱫᱚᱣᱟᱜ ᱥᱩᱨ ᱠᱚᱨᱮ ᱛᱟᱦᱮᱸᱭᱮᱱᱟ᱾ ᱛᱟᱭᱚᱢ ᱛᱮ ᱚᱱᱟ ᱵᱟᱥᱯᱤᱭᱚ ᱯᱤᱱᱰᱚ ᱠᱚᱫᱚ ᱥᱤᱧ ᱪᱟᱸᱫᱚᱣᱟᱜ ᱚᱨᱥᱚᱝ ᱫᱟᱲᱮ ᱛᱮ ᱟᱯᱱᱟᱨᱟᱜ ᱦᱚᱲᱢᱚ ᱞᱟᱴᱷᱤᱢ ᱞᱮᱠᱟ ᱟᱹᱪᱩᱨ ᱥᱟᱶ ᱥᱟᱶᱛᱮ ᱥᱤᱧ ᱪᱟᱸᱫᱚᱣᱟᱜ ᱵᱮᱲᱦᱟᱭ ᱛᱮ ᱱᱤᱨᱤᱠ ᱰᱟᱦᱟᱨ ᱛᱮᱠᱚ ᱟᱹᱪᱩᱨᱚᱜ ᱠᱟᱱᱟ᱾ ᱱᱚᱝᱠᱟ ᱠᱟᱛᱮ ᱜᱮ ᱜᱨᱚᱦᱚ ᱠᱚᱫᱚ ᱠᱚ ᱥᱤᱨᱡᱟᱹᱣ ᱟᱠᱟᱱᱟ᱾ ᱫᱤᱱ ᱫᱤᱱ ᱛᱮ ᱥᱤᱛᱩᱝ ᱮᱞᱟᱝ ᱜᱚᱴᱟ ᱪᱷᱩᱲᱭᱟᱹᱣ ᱠᱟᱛᱮ ᱵᱟᱹᱭ ᱵᱟᱹᱭ ᱛᱮᱠᱚ ᱨᱮᱭᱟᱲ ᱤᱫᱤᱭᱮᱱᱟ᱾ ᱥᱤᱧ ᱪᱟᱸᱫᱳᱣᱟᱜ ᱜᱷᱟᱨᱚᱸᱡᱽ ᱨᱮᱱ ᱜᱨᱚᱦᱚ ᱠᱚᱫᱚ ᱠᱚ ᱦᱩᱭᱩᱜ ᱠᱟᱱᱟ ᱵᱩᱫᱷ, ᱥᱩᱠᱨᱚ, ᱯᱨᱤᱛᱷᱤᱵᱤᱨ, ᱢᱚᱝᱜᱚᱞ, ᱵᱨᱤᱦᱚᱥᱯᱚᱛᱤ, ᱥᱚᱱᱤ, ᱤᱭᱩᱨᱮᱱᱟᱥ, ᱱᱮᱯᱪᱩᱱ ᱟᱨ ᱯᱞᱩᱴᱳ᱾ ᱵᱩᱫᱷ᱾ ᱥᱤᱧ ᱪᱟᱸᱫᱳᱣᱟᱜ ᱜᱷᱟᱨᱚᱸᱡᱽ ᱨᱮᱱ ᱥᱟᱱᱟᱢ ᱠᱷᱚᱱ ᱥᱩᱨ ᱨᱮᱱ ᱜᱨᱚᱦᱚ ᱫᱚᱭ ᱦᱩᱭᱩᱜ ᱠᱟᱱᱟ ᱵᱩᱫᱷ ᱜᱨᱚᱦᱚ᱾ ᱥᱤᱧ ᱪᱟᱸᱫᱳ ᱠᱷᱚᱱ ᱵᱩᱫᱷ ᱜᱨᱚᱦᱚ ᱫᱚ 5 ᱠᱳᱴᱤ 80 ᱞᱟᱠᱷ ᱠᱤᱞᱳᱢᱤᱴᱟᱨ ᱥᱟᱺᱜᱤᱧ ᱨᱮ ᱢᱮᱱᱟᱜ ᱟᱠᱟᱫᱮᱭᱟ᱾ ᱵᱩᱫᱷ ᱜᱨᱚᱦᱚ ᱫᱚ ᱱᱤᱡᱮᱨᱟᱝ ᱦᱚᱲᱢᱚ ᱞᱟᱴᱷᱤᱢ ᱞᱮᱠᱟ ᱢᱤᱫ ᱯᱟᱠ ᱟᱹᱪᱩᱨ ᱛᱮ ᱥᱚᱢᱚᱭ ᱞᱟᱜᱟᱣ ᱮᱭᱟ 58 ᱫᱤᱱ 15 ᱜᱷᱚᱱᱴᱟ 30 ᱢᱤᱱᱤᱴ 34 ᱥᱮᱠᱮᱱᱰ᱾ ᱟᱨ ᱥᱤᱧ ᱪᱟᱸᱫᱳᱣᱟᱜ ᱵᱮᱲᱦᱟᱭ ᱛᱮ ᱢᱤᱫ ᱯᱟᱠ ᱟᱹᱪᱩᱨᱚᱜ ᱛᱮ ᱥᱚᱢᱚᱭ ᱞᱟᱜᱟᱣ ᱮᱭᱟ 88 ᱫᱤᱱ᱾ ᱵᱩᱫᱷ ᱜᱨᱚᱦᱚᱣᱟᱜ ᱵᱮᱥ ᱫᱚ ᱟᱭ ᱩᱢᱟᱹᱱ 4,04,849 ᱠᱤᱞᱳᱢᱤᱴᱟᱨ᱾ ᱩᱯᱚᱜᱨᱚᱦᱚ ᱫᱚ ᱵᱟᱹᱱᱩᱜ ᱠᱚ ᱛᱟᱭᱟ᱾ ᱥᱩᱠᱨᱚ᱾ ᱥᱤᱧ ᱪᱟᱸᱫᱚ ᱠᱷᱚᱱ ᱥᱩᱨ ᱨᱮᱱ ᱞᱮᱠᱟᱛᱮ ᱫᱚᱥᱟᱨᱤᱡ ᱜᱨᱚᱦᱚ ᱫᱚᱭ ᱦᱩᱭᱩᱜ ᱠᱟᱱᱟ ᱥᱩᱠᱨᱚ ᱜᱨᱚᱦᱚ᱾ ᱥᱩᱠᱨᱚ ᱜᱨᱚᱦᱚ ᱫᱚ ᱯᱨᱤᱛᱷᱤᱵᱤ ᱨᱮᱱ ᱥᱟᱱᱟᱢ ᱠᱷᱚᱱ ᱥᱩᱨ ᱨᱤᱱᱤᱡ ᱜᱨᱚᱦᱚ ᱠᱟᱱᱟᱭ᱾ ᱱᱩᱭ ᱜᱨᱚᱦᱚ ᱫᱚ ᱟᱭ ᱩᱢᱟᱹᱱ 30 ᱠᱤᱞᱳᱢᱤᱴᱟᱨ ᱞᱮᱠᱟᱭ ᱫᱟᱹᱨᱭᱟᱹᱣᱟ᱾ ᱢᱤᱫ ᱞᱮᱠᱟᱱ ᱯᱩᱸᱰ ᱫᱷᱩᱣᱟᱹ ᱛᱮ ᱮᱥᱮᱫ ᱛᱟᱦᱮᱱ ᱠᱷᱟᱹᱛᱤᱨ ᱥᱤᱧ ᱪᱟᱸᱫᱚᱣᱟᱜ ᱟᱦᱞᱟ ᱯᱟᱲᱟᱣ ᱞᱮᱱᱠᱷᱟᱱ ᱟᱹᱰᱤ ᱡᱷᱟᱠ ᱡᱷᱟᱠ ᱮ ᱧᱮᱞᱚᱜᱼᱟ᱾ ᱱᱩᱭ ᱜᱨᱚᱦᱚ ᱜᱮ ᱵᱷᱩᱨᱠᱟᱹ ᱤᱯᱤᱞ ᱵᱚᱱ ᱢᱮᱛᱟᱭ ᱠᱟᱱᱟ᱾ ᱟᱨᱦᱚᱸ ᱚᱠᱟ ᱚᱠᱟ ᱚᱠᱛᱮ ᱱᱩᱭ ᱜᱨᱚᱦᱚ ᱜᱮ ᱥᱩᱧᱡᱟᱹ ᱤᱯᱤᱞ ᱦᱚᱸᱵᱚᱱ ᱢᱮᱛᱟᱭ ᱠᱟᱱᱟ᱾ ᱱᱚᱰᱮ ᱞᱟᱹᱭ ᱫᱚᱦᱚ ᱞᱟᱹᱠ ᱠᱟᱱᱟ, ᱱᱩᱭ ᱫᱚ ᱤᱯᱤᱞ ᱫᱚᱭ ᱵᱟᱝ ᱠᱟᱱᱟ, ᱱᱩᱭ ᱫᱚ ᱜᱨᱚᱦᱚ ᱜᱮ᱾ ᱥᱤᱧ ᱪᱟᱸᱫᱚ ᱠᱷᱚᱱ ᱱᱩᱭ ᱜᱨᱚᱦᱚ ᱫᱚ 10 ᱠᱳᱴᱤ 80 ᱞᱟᱠᱷ ᱠᱤᱞᱳᱢᱤᱴᱟᱨ ᱥᱟᱺᱜᱤᱧ ᱨᱮ ᱢᱮᱱᱟᱭᱟ᱾ ᱟᱭᱟᱜ ᱦᱚᱲᱢᱚ ᱞᱟᱴᱷᱤᱢ ᱞᱮᱠᱟ ᱢᱤᱫ ᱯᱟᱠ ᱟᱹᱪᱩᱨ ᱛᱮ ᱥᱚᱢᱚᱭ ᱞᱟᱜᱟᱣ ᱮᱭᱟ 243 ᱫᱤᱱ 14 ᱢᱤᱱᱤᱴ, ᱟᱨ ᱥᱤᱧ ᱪᱟᱸᱫᱚᱣᱟᱜ ᱵᱮᱲᱦᱟᱭ ᱛᱮ ᱢᱤᱫ ᱯᱟᱠ ᱟᱹᱪᱩᱨᱚᱜ ᱛᱮ ᱥᱚᱢᱚᱭ ᱞᱟᱜᱟᱣ ᱮᱭᱟ 224 ᱫᱤᱱ᱾ ᱥᱩᱠᱨᱚ ᱜᱨᱚᱦᱚᱣᱟᱜ ᱵᱮᱥ ᱛᱟᱭ ᱫᱚ 12,032 ᱠᱤᱞᱳᱢᱤᱴᱟᱨ᱾ ᱱᱩᱭ ᱜᱨᱚᱦᱚ ᱨᱮᱱ ᱫᱚ ᱩᱯᱚᱜᱨᱚᱦᱚ ᱵᱟᱹᱱᱩᱜ ᱠᱚ ᱛᱟᱭᱟ᱾ ᱯᱨᱤᱛᱷᱤᱵᱤ ᱥᱮ ᱵᱚᱥᱢᱚᱛᱟ᱾ ᱥᱤᱧ ᱪᱟᱸᱫᱚ ᱠᱷᱚᱱ ᱱᱚᱣᱟ ᱵᱚᱥᱢᱚᱛᱟ ᱫᱚ 14 ᱠᱳᱴᱤ 9 ᱞᱟᱠᱷ ᱠᱤᱞᱳᱢᱤᱴᱟᱨ ᱥᱟᱺᱜᱤᱧ ᱨᱮ ᱢᱮᱱᱟᱜ ᱟᱠᱟᱫᱟ᱾ ᱥᱤᱧ ᱪᱟᱸᱫᱚ ᱠᱷᱚᱱ ᱥᱩᱨ ᱥᱮᱡ ᱛᱮᱫᱚ ᱛᱮᱥᱟᱨ ᱟᱹᱱᱤᱡ ᱜᱨᱚᱦᱚ᱾ ᱵᱚᱥᱢᱚᱛᱟ ᱟᱭᱟᱜ ᱦᱚᱲᱢᱚ ᱞᱟᱴᱷᱤᱢ ᱞᱮᱠᱟ ᱢᱤᱫ ᱯᱟᱠ ᱟᱹᱪᱩᱨ ᱛᱮ ᱥᱚᱢᱚᱭ ᱞᱟᱜᱟᱣ ᱟᱭᱟ 23 ᱜᱷᱚᱱᱴᱟ 56 ᱢᱤᱱᱤᱴ 24 ᱥᱮᱠᱮᱱᱰ ᱥᱮ 24 ᱜᱷᱚᱱᱴᱟ᱾ ᱟᱨ ᱥᱤᱧ ᱪᱟᱸᱫᱚᱣᱟᱜ ᱵᱮᱲᱦᱟᱭ ᱛᱮ ᱢᱤᱫ ᱯᱟᱠ ᱟᱹᱪᱩᱨᱚᱜ ᱛᱮ ᱥᱚᱢᱚᱭ ᱞᱟᱜᱟᱣ ᱟᱭᱟ 365 ᱫᱤᱱ 5 ᱜᱷᱚᱱᱴᱟ 45 ᱥᱮᱠᱮᱱᱰ ᱥᱮ 365 ᱫᱤᱱ᱾ ᱵᱚᱥᱢᱚᱛᱟ ᱨᱮᱱ ᱩᱯᱚᱜᱨᱚᱦᱚ ᱫᱚ ᱢᱤᱫᱴᱟᱝ ᱛᱟᱭ, ᱩᱱᱤ ᱫᱚ ᱦᱩᱭᱩᱜ ᱠᱟᱱᱟ ᱪᱟᱸᱫᱚ᱾ ᱵᱚᱥᱢᱚᱛᱟ ᱨᱮᱱᱟᱝ ᱱᱤᱨᱚᱠᱠᱷᱤᱭᱚ ᱵᱮᱥ 12,757 ᱠᱤᱞᱳᱢᱤᱴᱟᱨ ᱟᱨ ᱢᱮᱨᱩ ᱵᱮᱥ ᱫᱚ 12,714 ᱠᱤᱞᱳᱢᱤᱴᱟᱨ᱾ ᱫᱚᱨᱠᱟᱨ ᱟᱱᱟᱝ ᱞᱚᱞᱚ ᱥᱤᱛᱩᱝ, ᱫᱟᱜ ᱡᱟᱹᱯᱩᱫ, ᱚᱠᱥᱤᱡᱮᱱ ᱥᱮ ᱮᱴᱟᱜ ᱮᱴᱟᱜ ᱜᱮᱥ ᱠᱚ ᱢᱮᱱᱟᱜ ᱠᱷᱟᱹᱛᱤᱨ ᱱᱚᱣᱟ ᱵᱚᱥᱢᱚᱛᱟ ᱥᱮ ᱥᱤᱧ ᱪᱟᱸᱫᱚᱣᱟᱜ ᱜᱷᱟᱨᱚᱸᱡᱽ ᱨᱮᱱ ᱢᱤᱫᱴᱟᱝ ᱥᱩᱢᱩᱝ ᱫᱚ ᱜᱨᱚᱦᱚ, ᱡᱟᱦᱟᱸ ᱨᱮᱫᱚ ᱡᱤᱣᱤ ᱨᱮᱱᱟᱝ ᱚᱥᱛᱤᱛᱛᱚ ᱢᱮᱱᱟᱜ ᱟᱠᱟᱫᱟ᱾ ᱢᱚᱝᱜᱚᱞ᱾ ᱥᱤᱧ ᱪᱟᱸᱫᱚ ᱠᱷᱚᱱ ᱢᱚᱝᱜᱚᱞ ᱜᱨᱚᱦᱚ ᱫᱚ 22 ᱠᱳᱴᱤ 80 ᱞᱟᱠᱷ ᱠᱤᱞᱳᱢᱤᱴᱟᱨ ᱥᱟᱺᱜᱤᱧ ᱨᱮ ᱢᱮᱱᱟᱜ ᱟᱠᱟᱫᱮᱭᱟ᱾ ᱢᱚᱝᱜᱚᱞ ᱜᱨᱚᱦᱚ ᱱᱤᱡᱮᱨᱟᱜ ᱦᱚᱲᱢᱚ ᱢᱤᱫ ᱯᱟᱠ ᱞᱟᱹᱴᱷᱤᱢ ᱞᱮᱠᱟ ᱟᱹᱪᱩᱨ ᱛᱮ ᱥᱚᱢᱚᱭ ᱞᱟᱜᱟᱣ ᱮᱭᱟ 24 ᱜᱷᱚᱱᱴᱟ 37 ᱢᱤᱱᱤᱴ 24 ᱥᱮᱠᱮᱱᱰ᱾ ᱟᱨ ᱥᱤᱧ ᱪᱟᱸᱫᱚᱣᱟᱜ ᱵᱮᱲᱦᱟᱭ ᱛᱮ ᱢᱤᱫ ᱯᱟᱠ ᱟᱹᱪᱩᱨᱚᱜ ᱛᱮ ᱥᱚᱢᱚᱭ ᱞᱟᱜᱟᱣ ᱮᱭᱟ 687 ᱫᱤᱱ᱾ ᱵᱮᱥ ᱛᱟᱭ ᱫᱚ ᱟᱭ ᱩᱢᱟᱹᱱ 6790 ᱠᱤᱞᱳᱢᱤᱴᱟᱨ᱾ ᱢᱚᱝᱜᱚᱞ ᱜᱨᱚᱦᱚ ᱨᱮᱦᱚᱸ ᱫᱤᱱ ᱟᱨ ᱧᱤᱫᱟᱹ ᱨᱮᱱᱟᱜ ᱛᱚᱯᱷᱟᱛ ᱫᱚ ᱢᱮᱱ ᱜᱟᱱᱚᱜᱼᱟ ᱯᱤᱛᱷᱤᱵᱤ ᱞᱮᱠᱟᱜᱮ᱾ ᱢᱚᱝᱜᱚᱞ ᱨᱮᱦᱚᱸ ᱵᱟᱭᱩᱢᱚᱱᱰᱚᱞ ᱫᱚ ᱢᱮᱱᱟᱜᱼᱟ, ᱢᱮᱱᱠᱷᱟᱱ ᱚᱱᱟ ᱵᱟᱭᱩᱢᱚᱱᱰᱚᱞ ᱥᱮ ᱦᱚᱭ ᱦᱤᱸᱥᱤᱫ ᱨᱮ ᱠᱟᱨᱵᱚᱱ ᱰᱟᱭ ᱚᱠᱥᱟᱭᱤᱰ ᱨᱮᱱᱟᱜ ᱵᱷᱟᱜᱽ ᱟᱹᱰᱤ ᱡᱟᱹᱥᱛᱤ ᱜᱮᱭᱟ᱾ ᱢᱚᱝᱜᱚᱞ ᱜᱨᱚᱦᱚ ᱨᱮᱱᱟᱜ ᱩᱛᱛᱚᱨ ᱫᱚᱠᱠᱷᱤᱱ ᱢᱮᱨᱩ ᱫᱚ ᱥᱟᱨᱟ ᱵᱚᱪᱷᱚᱨ ᱜᱮ ᱵᱚᱨᱚᱯᱷ ᱛᱮ ᱮᱥᱮᱫ ᱛᱟᱦᱮᱱᱟ᱾ ᱚᱱᱟ ᱵᱚᱨᱚᱯᱷ ᱦᱚᱸ ᱨᱟᱵᱟᱝ ᱫᱤᱱ ᱫᱚ ᱰᱷᱮᱨᱚᱜᱼᱟ ᱟᱨ ᱥᱤᱛᱩᱝ ᱫᱤᱱ ᱫᱚ ᱠᱚᱢᱚᱜᱼᱟ᱾ ᱢᱚᱝᱜᱚᱞ ᱜᱨᱚᱦᱚ ᱨᱮᱦᱚᱸ ᱨᱤᱛᱩ ᱯᱚᱨᱤᱵᱚᱨᱛᱚᱱ ᱫᱚ ᱦᱩᱭᱩᱜ ᱜᱮᱭᱟ᱾ ᱵᱨᱤᱦᱚᱥᱯᱚᱛᱤ᱾ ᱥᱤᱧ ᱪᱟᱸᱫᱳᱣᱟᱜ ᱜᱷᱟᱨᱚᱸᱡᱽ ᱨᱮᱱ ᱡᱚᱛᱚ ᱠᱷᱚᱱ ᱢᱟᱨᱟᱝ ᱜᱨᱚᱦᱚ ᱫᱚᱭ ᱦᱩᱭᱩᱜ ᱠᱟᱱᱟ ᱵᱨᱤᱦᱚᱥᱯᱚᱛᱤ᱾ ᱱᱩᱭ ᱫᱚ ᱜᱨᱚᱦᱚ ᱠᱚᱨᱮᱱ ᱜᱩᱨᱩ ᱦᱚᱸᱠᱚ ᱢᱮᱛᱟᱭ ᱠᱟᱱᱟ᱾ ᱯᱨᱤᱛᱷᱤᱵᱤᱨ ᱠᱷᱚᱱ 1500 ᱜᱩᱱᱮ ᱢᱟᱨᱟᱝᱟ᱾ ᱥᱤᱧ ᱪᱟᱸᱫᱚ ᱠᱷᱚᱱ 77 ᱠᱳᱴᱤ 83 ᱞᱟᱠᱷ ᱠᱤᱞᱳᱢᱤᱴᱟᱨ ᱥᱟᱺᱜᱤᱧ ᱨᱮ ᱢᱮᱱᱟᱜ ᱟᱠᱟᱫᱮᱭᱟ᱾ ᱟᱭᱟᱜ ᱦᱚᱲᱢᱚ ᱢᱤᱫ ᱯᱟᱠ ᱟᱹᱪᱩᱨ ᱛᱮ ᱥᱚᱢᱚᱭ ᱞᱟᱜᱟᱣ ᱮᱭᱟ 9 ᱜᱷᱚᱱᱴᱟ 50 ᱢᱤᱱᱤᱴ 30 ᱥᱮᱠᱮᱱᱰ᱾ ᱟᱨ ᱥᱤᱧ ᱪᱟᱸᱫᱳᱣᱟᱜ ᱵᱮᱲᱦᱟᱭ ᱛᱮ ᱢᱤᱫ ᱯᱟᱠ ᱟᱹᱪᱩᱨᱚᱜ ᱛᱮ ᱚᱠᱛᱚ ᱞᱟᱜᱟᱣ ᱮᱭᱟ 11 ᱵᱚᱪᱷᱚᱨ 314 ᱫᱤᱱ ᱥᱮ 12 ᱵᱚᱪᱷᱚᱨ ᱞᱮᱠᱟ᱾ ᱟᱭ ᱩᱢᱟᱹᱱ ᱱᱩᱭ ᱜᱨᱚᱦᱚ ᱨᱮᱱ ᱫᱚ 13ᱴᱤ ᱩᱯᱚᱜᱨᱚᱦᱚ ᱢᱮᱱᱟᱜ ᱠᱚ ᱛᱟᱭᱟ᱾ ᱥᱚᱱᱤ᱾ ᱥᱤᱧ ᱪᱟᱸᱫᱳᱣᱟᱜ ᱜᱷᱟᱨᱚᱸᱡᱽ ᱨᱮᱱ ᱢᱟᱨᱟᱝ ᱥᱮᱡ ᱛᱮ ᱫᱚᱥᱟᱨᱤᱡ ᱜᱨᱚᱦᱚ ᱫᱚᱭ ᱦᱩᱭᱩᱜ ᱠᱟᱱᱟ ᱥᱚᱱᱤ᱾ ᱥᱤᱧ ᱪᱟᱸᱫᱚ ᱠᱷᱚᱱᱟᱜ ᱱᱩᱭ ᱫᱚ 142 ᱠᱳᱴᱤ 70 ᱞᱟᱠᱷ ᱠᱤᱞᱳᱢᱤᱴᱟᱨ ᱥᱟᱺᱜᱤᱧ ᱨᱮ ᱢᱮᱱᱟᱜ ᱟᱠᱟᱫᱮᱭᱟ᱾ ᱫᱩᱨᱵᱤᱱ ᱡᱚᱱᱛᱨᱚ ᱛᱮ ᱱᱩᱭ ᱜᱨᱚᱦᱚ ᱵᱚᱱ ᱠᱚᱭᱚᱜ ᱞᱮᱠᱷᱟᱱ ᱜᱮ ᱧᱮᱞ ᱧᱟᱢᱟᱭᱟᱵᱚᱱ ᱡᱮ ᱯᱮᱭᱟ ᱪᱟᱠᱟ ᱢᱮᱱᱟᱜᱼᱟ᱾ ᱱᱚᱣᱟ ᱫᱚ ᱥᱚᱱᱤ ᱪᱚᱠᱨᱚ ᱠᱚ ᱢᱮᱛᱟᱜ ᱠᱟᱱᱟ᱾ ᱱᱚᱣᱟ ᱥᱚᱱᱤ ᱪᱚᱠᱨᱚ ᱫᱚ ᱮᱴᱟᱜ ᱠᱤᱪᱷᱩ ᱫᱚ ᱪᱮᱫ ᱦᱚᱸ ᱵᱟᱝ ᱠᱟᱱᱟ᱾ ᱱᱚᱣᱟ ᱫᱚ ᱦᱩᱭᱩᱜ ᱠᱟᱱᱟ ᱠᱟᱹᱴᱤᱡ ᱠᱟᱹᱴᱤᱡ ᱩᱯᱚᱜᱨᱚᱦᱚ ᱠᱚ ᱟᱛᱮ ᱛᱮᱭᱟᱨ ᱟᱠᱟᱱ ᱯᱮᱭᱟ ᱡᱷᱟᱸᱠ ᱠᱟᱱᱟ᱾ ᱱᱤᱡᱮᱨᱟᱝ ᱦᱚᱲᱢᱚ ᱢᱤᱫ ᱯᱟᱠ ᱞᱟᱹᱴᱷᱤᱢ ᱞᱮᱠᱟ ᱟᱹᱪᱩᱨ ᱛᱮ ᱥᱚᱢᱚᱭ ᱞᱟᱜᱟᱣ ᱮᱭᱟ 10 ᱜᱷᱚᱱᱴᱟ ᱞᱮᱠᱟ, ᱟᱨ ᱥᱤᱧ ᱪᱟᱸᱫᱳᱣᱟᱜ ᱵᱮᱲᱦᱟᱭ ᱛᱮ ᱢᱤᱫ ᱯᱟᱠ ᱟᱹᱪᱩᱨᱚᱜ ᱛᱮ ᱥᱚᱢᱚᱭ ᱞᱟᱜᱟᱣ ᱮᱭᱟ 3 ᱵᱚᱪᱷᱚᱨ ᱞᱮᱠᱟ᱾ ᱤᱭᱩᱨᱮᱱᱟᱥ᱾ ᱥᱤᱧ ᱪᱟᱸᱫᱚ ᱠᱷᱚᱱ ᱤᱭᱩᱨᱮᱱᱟᱥ ᱫᱚ 288 ᱠᱳᱴᱤ ᱠᱤᱞᱳᱢᱤᱴᱟᱨ ᱥᱟᱺᱜᱤᱧ ᱨᱮ ᱢᱮᱱᱟᱜ ᱟᱠᱟᱫᱮᱭᱟ᱾ ᱢᱟᱨᱟᱝ ᱥᱮᱡ ᱛᱮ ᱥᱤᱧ ᱪᱟᱸᱫᱳᱣᱟᱜ ᱜᱷᱟᱨᱚᱸᱡᱽ ᱨᱮᱱ ᱛᱮᱥᱟᱨᱤᱡ ᱜᱨᱚᱦᱚ ᱯᱨᱤᱛᱷᱤᱵᱤᱨ ᱠᱷᱚᱱ 67 ᱜᱩᱱᱮ ᱢᱟᱨᱟᱝᱟ᱾ ᱧᱮᱞ ᱛᱮᱫᱚ ᱦᱟᱹᱨᱭᱟᱹᱲ ᱧᱚᱜ ᱜᱮ᱾ ᱱᱤᱡᱮᱨᱟᱜ ᱟᱹᱪᱩᱨᱚᱜ ᱰᱟᱦᱟᱨ ᱛᱮ ᱢᱤᱫ ᱯᱟᱠ ᱞᱟᱹᱴᱷᱤᱢ ᱞᱮᱠᱟ ᱟᱹᱪᱩᱨᱚᱜ ᱛᱮ ᱥᱚᱢᱚᱭ ᱞᱟᱜᱟᱣ ᱮᱭᱟ 10 ᱜᱷᱚᱱᱴᱟ 42 ᱢᱤᱱᱤᱴ᱾ ᱥᱮᱠᱮᱱᱰ ᱨᱮ ᱜᱚᱛᱤ ᱵᱮᱜᱽ ᱛᱟᱭ ᱫᱚ 5.4 ᱠᱤᱞᱳᱢᱤᱴᱟᱨ᱾ ᱟᱨ ᱥᱤᱧ ᱪᱟᱸᱫᱳᱣᱟᱜ ᱵᱮᱲᱦᱟᱭ ᱛᱮ ᱢᱤᱫ ᱯᱟᱠ ᱟᱹᱪᱩᱨᱚᱜ ᱛᱮ ᱥᱚᱢᱚᱭ ᱞᱟᱜᱟᱣ ᱮᱭᱟ 84 ᱵᱚᱪᱷᱚᱨ᱾ ᱱᱚᱰᱮ ᱦᱚᱸ ᱵᱟᱭᱩᱢᱚᱱᱰᱚᱞ ᱥᱮ ᱦᱚᱭ ᱦᱤᱸᱥᱤᱫ ᱫᱚ ᱢᱮᱱᱟᱜᱼᱟ, ᱢᱮᱱᱠᱷᱟᱱ ᱚᱱᱟ ᱵᱟᱭᱩᱢᱚᱱᱰᱚᱞ ᱫᱚ ᱵᱤᱥᱟᱱ ᱢᱤᱛᱷᱮᱱ ᱜᱮᱥ ᱟᱛᱮ ᱛᱮᱭᱟᱨ ᱟᱠᱟᱱᱟ᱾ ᱟᱨ ᱚᱱᱟ ᱨᱮᱱᱟᱝ ᱦᱚᱭ ᱫᱚ ᱟᱹᱰᱤ ᱨᱮᱭᱟᱲ ᱜᱮᱭᱟ᱾ ᱚᱱᱟ ᱠᱷᱟᱹᱛᱤᱨ ᱱᱚᱰᱮ ᱫᱚ ᱡᱤᱣᱤ ᱨᱮᱱᱟᱝ ᱠᱳᱱᱳ ᱚᱥᱛᱤᱛᱛᱚ ᱵᱟᱹᱱᱩᱜ ᱟᱠᱟᱫᱟ᱾ ᱩᱯᱚᱜᱨᱚᱦᱚ ᱫᱚ ᱯᱟᱸᱪᱴᱤ ᱛᱟᱭ᱾ ᱱᱮᱯᱪᱩᱱ ᱥᱤᱧ ᱪᱟᱸᱫᱚ ᱠᱷᱚᱱ 450 ᱠᱳᱴᱤ ᱠᱤᱢᱤ ᱥᱟᱦᱟ ᱨᱮ ᱢᱮᱱᱟᱜ ᱟᱠᱟᱫᱮᱭᱟ᱾ ᱱᱤᱡᱮᱨᱟᱜ ᱦᱚᱲᱢᱚ ᱢᱤᱫ ᱯᱟᱠ ᱞᱟᱴᱷᱤᱢ ᱞᱮᱠᱟ ᱟᱹᱪᱩᱨ ᱛᱮ ᱥᱚᱢᱚᱭ ᱞᱟᱜᱟᱣ ᱮᱭᱟ 18 ᱜᱷᱚᱱᱴᱟ 26 ᱢᱤᱱᱤᱴ᱾ ᱥᱤᱧ ᱪᱟᱸᱫᱚᱣᱟᱜ ᱵᱮᱲᱦᱟᱭ ᱛᱮ ᱢᱤᱫ ᱯᱟᱠ ᱟᱹᱪᱩᱨᱚᱜ ᱛᱮ ᱥᱚᱢᱚᱭ ᱞᱟᱜᱟᱣ ᱮᱭᱟ 165 ᱵᱚᱪᱷᱚᱨ᱾ ᱱᱚᱰᱮ ᱦᱚᱸ ᱵᱟᱭᱩᱢᱚᱱᱰᱚᱞ ᱥᱮ ᱦᱚᱭ ᱦᱤᱸᱥᱤᱫ ᱫᱚ ᱢᱮᱱᱟᱜ ᱜᱮᱭᱟ, ᱛᱚᱵᱮ ᱱᱚᱣᱟ ᱦᱚᱭ ᱫᱚ ᱵᱤᱥ ᱢᱮᱥᱟ ᱢᱤᱛᱷᱮᱱ ᱜᱮᱥ ᱛᱮ ᱛᱮᱭᱟᱨ ᱟᱠᱟᱱᱟ᱾ ᱚᱱᱟ ᱞᱮᱠᱟᱛᱮ ᱱᱚᱣᱟ ᱜᱨᱚᱦᱚ ᱨᱮᱫᱚ ᱡᱤᱣᱤᱭᱟᱱ ᱠᱚᱣᱟᱜ ᱠᱳᱱᱳ ᱥᱟᱹᱵᱩᱛ ᱫᱚ ᱵᱟᱝ ᱧᱟᱢ ᱟᱠᱟᱱᱟ᱾ ᱩᱯᱚᱜᱨᱚᱦᱚ ᱛᱟᱭ ᱫᱚ ᱟᱴᱴᱤ᱾ ᱯᱞᱩᱴᱳ᱾ ᱥᱤᱧ ᱪᱟᱸᱫᱚ ᱠᱷᱚᱱ ᱥᱟᱺᱜᱤᱧ ᱩᱛᱟᱹᱨᱤᱡ ᱜᱨᱚᱦᱚ ᱫᱚᱭ ᱦᱩᱭᱩᱜ ᱠᱟᱱᱟ ᱯᱞᱩᱴᱳ᱾ ᱱᱩᱭ ᱫᱚ 591 ᱠᱳᱴᱤ ᱠᱤᱞᱳᱢᱤᱴᱟᱨ ᱥᱟᱺᱜᱤᱧ ᱨᱮ ᱢᱮᱱᱟᱜ ᱟᱠᱟᱫᱮᱭᱟ᱾ ᱱᱩᱭ ᱜᱨᱚᱦᱚ ᱫᱚ 1930 ᱥᱟᱞ ᱨᱮ ᱥᱤᱧ ᱪᱟᱸᱫᱚᱣᱟᱜ ᱜᱷᱟᱨᱚᱸᱡᱽ ᱨᱮᱱ ᱟᱨᱮᱭᱟᱱᱤᱡ ᱜᱨᱚᱦᱚ ᱞᱮᱠᱟᱛᱮ ᱠᱚ ᱞᱮᱠᱷᱟ ᱟᱠᱟᱫᱮᱭᱟ᱾ ᱱᱤᱡᱮᱨᱟᱝ ᱟᱹᱪᱩᱨᱚᱜ ᱰᱟᱦᱟᱨ ᱛᱮ ᱢᱤᱫ ᱯᱟᱠ ᱟᱹᱪᱩᱨᱚᱜ ᱛᱮ ᱥᱚᱢᱚᱭ ᱞᱟᱜᱟᱣ ᱮᱭᱟ 9 ᱜᱷᱚᱱᱴᱟ 18 ᱢᱤᱱᱤᱴ ᱟᱨ ᱥᱤᱧ ᱪᱟᱸᱫᱚᱣᱟᱜ ᱵᱮᱲᱦᱟᱭ ᱛᱮ ᱢᱤᱫ ᱯᱟᱠ ᱟᱹᱪᱩᱨᱚᱜ ᱛᱮ ᱥᱚᱢᱚᱭ ᱞᱟᱜᱟᱣ ᱮᱭᱟ 248 ᱵᱚᱪᱷᱚᱨ᱾ ᱟᱹᱰᱤ ᱨᱮᱭᱟᱲ ᱱᱟᱭᱴᱨᱳᱡᱮᱱ ᱜᱮᱥ ᱛᱮ ᱮᱥᱮᱫ ᱢᱮᱱᱟᱭᱟ᱾ ᱱᱤᱛ ᱦᱟᱹᱵᱤᱡ ᱛᱮ ᱡᱤᱣᱤ ᱨᱮᱱᱟᱝ ᱠᱳᱱᱳ ᱚᱥᱛᱤᱛᱛᱚ ᱵᱟᱝ ᱧᱟᱢ ᱟᱠᱟᱱᱟ᱾ ᱩᱯᱚᱜᱨᱚᱦᱚ ᱫᱚ ᱢᱤᱫᱴᱟᱝ ᱛᱟᱭ, ᱧᱩᱛᱩᱢ ᱛᱟᱭ ᱫᱚ ᱪᱮᱨᱚᱱ᱾ ᱟᱭᱢᱟ ᱥᱟᱬᱮᱥᱤᱭᱟᱹ ᱜᱮᱠᱚ ᱞᱟᱹᱭ ᱮᱫᱟ ᱡᱮ ᱯᱞᱩᱴᱳ ᱠᱷᱚᱱ ᱥᱟᱺᱜᱤᱧ ᱨᱮ ᱟᱨᱦᱚᱸ ᱢᱤᱫᱴᱟᱝ ᱵᱟᱝᱠᱷᱟᱱ ᱵᱟᱨᱭᱟ ᱜᱨᱚᱦᱚ ᱢᱮᱱᱟᱜ ᱠᱤᱱᱟ᱾ ᱡᱟᱦᱟᱸᱭ ᱠᱚ ᱢᱤᱫᱴᱟᱝ ᱠᱚ ᱞᱟᱹᱭ ᱮᱫᱟ, ᱩᱱᱠᱩᱣᱟᱜ ᱠᱟᱛᱷᱟ ᱞᱮᱠᱟ ᱛᱮᱫᱚ ᱩᱱᱤ ᱫᱚᱭ ᱦᱩᱭᱩᱜ ᱠᱟᱱᱟ ᱥᱮᱰᱱᱟ᱾ ᱟᱨ ᱠᱤᱪᱷᱩ ᱠᱤᱪᱷᱩ ᱥᱟᱬᱮᱥᱤᱭᱟᱹ ᱠᱚᱫᱚ ᱠᱚ ᱞᱟᱹᱭ ᱮᱫᱟ ᱵᱷᱚᱞᱠᱟᱱ᱾ ᱟᱨ ᱡᱟᱦᱟᱸᱭ ᱠᱚ ᱵᱟᱨᱭᱟ ᱠᱚ ᱞᱟᱹᱭ ᱮᱫᱟ, ᱩᱱᱠᱤᱱ ᱫᱚᱠᱤᱱ ᱦᱩᱭᱩᱜ ᱠᱟᱱᱟ X1, X2᱾ ᱢᱮᱱᱠᱷᱟᱱ ᱱᱤᱛᱚᱜ ᱩᱯᱚᱜᱨᱚᱦᱚ ᱠᱷᱚᱱ ᱡᱟᱦᱟᱸ ᱱᱟᱦᱟᱜ ᱫᱤᱱ ᱨᱮᱱᱟᱜ ᱴᱮᱞᱤᱥᱠᱳᱯ ᱡᱚᱱᱛᱨᱚ ᱛᱮ ᱯᱚᱨᱤᱠᱠᱷᱟ ᱠᱟᱛᱮ ᱧᱮᱞᱚᱜᱚᱜ ᱠᱟᱱᱟ ᱡᱮ ᱯᱞᱩᱴᱳ ᱛᱟᱭᱚᱢ ᱨᱮᱫᱚ ᱟᱨ ᱪᱤᱞᱤ ᱜᱨᱚᱦᱚ ᱜᱮ ᱵᱟᱹᱱᱩᱜ ᱟᱠᱟᱫ ᱠᱚᱣᱟ᱾ ᱮᱱᱛᱮ ᱨᱮᱦᱚᱸ ᱠᱷᱚᱸᱫᱽᱨᱚᱱ ᱫᱚ ᱪᱟᱞᱟᱜ ᱠᱟᱱᱟ᱾ ᱥᱳᱞᱟᱨ ᱥᱤᱥᱴᱮᱢ ᱥᱮ ᱜᱨᱚᱦᱚ ᱠᱚᱣᱟᱜ ᱠᱟᱛᱷᱟ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱜᱩᱨᱩᱯᱚᱫᱚ ᱥᱚᱨᱮᱱ᱾ ᱠᱳᱵᱷᱤᱰ-19 ᱥᱮ ᱠᱳᱨᱳᱱᱟ ᱵᱷᱟᱭᱨᱟᱥ ᱥᱟᱶ ᱡᱚᱯᱲᱟᱣ ᱱᱤᱭᱟᱹ ᱠᱚ ᱠᱟᱛᱷᱟ ᱱᱤᱦᱟᱹᱛ ᱜᱮᱵᱚᱱ ᱢᱟᱱᱟᱣ ᱵᱟᱛᱟᱣ ᱢᱟ᱾ ᱞᱟᱹᱠᱛᱤ ᱵᱮᱜᱚᱨ ᱚᱲᱟᱜ ᱠᱷᱚᱱ ᱟᱞᱚᱵᱚᱱ ᱩᱰᱩᱠᱚᱜ ᱢᱟ᱾ ᱢᱩ ᱢᱚᱪᱟ ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮᱵᱚᱱ ᱮᱥᱮᱫᱚᱜ ᱢᱟ᱾ ᱥᱳᱥᱟᱞ ᱰᱤᱥᱴᱮᱱᱥᱤᱝ ᱵᱚ ᱛᱮᱭᱟᱨ ᱢᱟ᱾ ᱵᱮᱥ ᱴᱷᱤᱠ ᱛᱤ ᱥᱟᱵᱚᱱ ᱛᱮ ᱵᱟᱝ ᱯᱷᱟᱨᱪᱟ ᱠᱟᱛᱮ ᱢᱩ ᱢᱚᱪᱟ ᱢᱮᱫᱦᱟ ᱨᱮ ᱛᱤ ᱟᱞᱚᱵᱚᱱ ᱤᱫᱤᱭ ᱢᱟ᱾ ᱥᱟᱱᱤᱴᱟᱭᱡᱟᱨ ᱵᱚᱱ ᱵᱮᱵᱚᱦᱟᱨ ᱢᱟ᱾ ᱚᱲᱟᱜ ᱨᱮ ᱵᱟᱞᱮ ᱜᱤᱫᱽᱨᱟᱹ ᱟᱨ ᱯᱩᱨᱩᱫᱷᱩᱞ ᱠᱚ ᱟᱹᱰᱤ ᱡᱚᱛᱚᱱ ᱛᱮᱵᱚᱱ ᱫᱚᱦᱚ ᱠᱚᱢᱟ᱾ ᱵᱚᱛᱚᱨ ᱫᱚ ᱵᱟᱝ, ᱥᱚᱱᱛᱚᱨ ᱛᱟᱦᱮᱸ ᱠᱟᱛᱮᱫ ᱦᱚᱲ ᱪᱮᱸᱜᱷᱟᱣᱱᱟ ᱛᱟᱞᱟᱛᱮ ᱱᱚᱣᱟ ᱵᱷᱟᱭᱨᱟᱥ ᱫᱩᱱᱤᱭᱟᱹ ᱠᱷᱚᱱ ᱵᱚᱱ ᱞᱟᱜᱟ ᱜᱤᱰᱤ ᱫᱟᱲᱮᱭᱟᱭᱟ᱾ ᱱᱤᱛ ᱫᱚ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱨᱚᱵᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱥᱮᱨᱮᱧ, ᱟᱨ ᱮ ᱥᱮᱨᱮᱧᱟ ᱠᱟᱹᱱᱩᱨᱟᱢ ᱥᱚᱨᱮᱱ᱾ ᱤᱱᱟᱹ ᱵᱮᱜᱚᱨ ᱟᱸᱡᱚᱢᱚᱜᱼᱟ ᱦᱟᱥᱟ ᱥᱟᱶᱟᱨ ᱠᱟᱨᱰ ᱥᱠᱤᱢ᱾ ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱟᱭ ᱫᱩᱨᱜᱟᱫᱟᱥ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱥᱤᱠᱟᱹᱨᱤᱭᱟᱹ ᱫᱚᱝ ᱥᱮᱨᱮᱧ᱾ ᱥᱮᱨᱮᱧ ᱨᱮᱫᱚ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱥᱤᱠᱟᱹᱨᱤᱭᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾